ᱤᱭᱟᱹ᱾ ᱦᱟᱭ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱤᱧᱟᱹᱜ ᱟᱨ ᱢᱤᱫᱴᱟᱝ ᱱᱟᱣᱟ ᱵᱷᱤᱰᱤᱭᱳ ᱡᱚᱛᱚ ᱦᱚᱲ ᱜᱮ ᱥᱟᱹᱜᱩᱱ ᱫᱟᱨᱟᱢ᱾ ᱟᱥᱟᱭᱟᱹᱧ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱤᱧ ᱦᱚᱸ ᱟᱹᱰᱤ ᱱᱟᱯᱟᱭ ᱢᱤᱱᱟᱹᱧᱟ᱾ ᱟᱨ ᱯᱨᱚᱛᱤᱫᱤᱱ ᱤᱧ ᱱᱚᱣᱟ ᱜᱮ ᱤᱧ ᱟᱥᱚᱜᱼᱟ ᱡᱮ ᱱᱟᱯᱟᱭ ᱜᱮ ᱢᱮᱱᱟᱜ ᱯᱮᱭᱟ, ᱱᱟᱯᱟᱭ ᱜᱮ ᱢᱮᱱᱟᱜ ᱯᱮᱭᱟ᱾ ᱛᱚ ᱟᱯᱮ ᱞᱟᱹᱭᱟᱹᱧ ᱯᱮ ᱪᱮᱫ ᱞᱮᱠᱟ ᱢᱮᱱᱟᱜ ᱯᱮᱭᱟ ᱵᱟᱹᱱᱩᱜ ᱯᱮᱭᱟ ᱵᱚᱞᱮ, ᱠᱚᱢᱮᱱᱴ ᱛᱟᱞᱟᱛᱮ᱾ ᱛᱚ ᱡᱟᱠ ᱜᱮ, ᱴᱷᱤᱠ ᱜᱮᱭᱟ, ᱱᱤᱛᱚᱜ ᱫᱚ ᱰᱤᱯᱟᱨᱴᱢᱮᱱᱴ ᱥᱮᱫ ᱞᱤᱧ ᱪᱟᱞᱟᱜ ᱠᱟᱱᱟᱞᱤᱧ᱾ ᱛᱮᱦᱮᱧ ᱫᱟᱫᱟ ᱠᱞᱟᱥ ᱦᱟᱛᱟᱣ ᱞᱟᱹᱭ ᱠᱟᱫᱟ, ᱛᱚ ᱟᱹᱞᱤᱧᱟᱜ ᱫᱚ ᱚᱠᱚᱭᱟᱜ ᱦᱚᱸ ᱥᱟᱭᱠᱮᱞ ᱵᱟᱹᱱᱩᱜ ᱛᱟᱹᱞᱤᱧᱟ᱾ ᱛᱮᱦᱮᱧ ᱫᱚ ᱡᱚᱛᱚ ᱤᱧ ᱦᱚᱸ ᱨᱟᱢᱡᱤᱛ ᱫᱟᱭ ᱤᱫᱤ ᱠᱟᱫ ᱛᱤᱧᱟ ᱟᱨ ᱚᱢᱤᱛᱟᱜ ᱦᱚᱸ ᱫᱟᱫᱟᱭ ᱤᱫᱤ ᱠᱟᱫᱟ᱾ ᱱᱚᱣᱟ ᱫᱚ ᱛᱟᱵᱚᱜ ᱢᱮ, ᱛᱟᱵᱚᱜ ᱢᱮ ᱫᱮᱞᱟ᱾ ᱫᱟᱫᱟ ᱤᱫᱤ ᱠᱟᱫᱟ, ᱚᱱᱟ ᱦᱚᱛᱮᱡ ᱛᱮ ᱟᱫᱚ ᱛᱟᱲᱟᱢ ᱛᱮᱞᱤᱧ ᱪᱟᱞᱟᱜ ᱠᱟᱱᱟ, ᱥᱩᱨ ᱜᱮᱭᱟ ᱡᱮᱦᱮᱛᱩ, ᱟᱨ ᱫᱮᱨᱤ ᱛᱮᱫᱚ ᱥᱟᱭᱠᱮᱞ ᱛᱮ ᱞᱟᱦᱟᱭᱮᱱᱟᱭ᱾ ᱠᱟᱨᱚᱱ ᱢᱟᱱᱮ ᱟᱹᱲᱤᱥ ᱨᱮᱜᱮ ᱪᱟᱞᱟᱣ ᱠᱚᱜ ᱜᱮᱭᱟ, ᱟᱫᱚ ᱱᱩᱭᱟᱜ ᱠᱟᱹᱴᱤᱡ ᱛᱟᱲᱟᱢ ᱨᱮᱱᱟᱜ ᱛᱟᱦᱮᱱᱟ, ᱚᱱᱟ ᱦᱚᱛᱮᱡ ᱛᱮ ᱩᱱᱤ ᱫᱚ ᱞᱟᱦᱟᱭᱮᱱᱟᱭ᱾ ᱛᱚ ᱡᱟᱠ ᱜᱮ, ᱪᱚᱞᱚ, ᱧᱮᱞ ᱠᱟᱛᱮ ᱛᱟᱦᱮᱱ ᱯᱮ, ᱟᱞᱚᱯᱮ ᱥᱠᱤᱯᱟ᱾ ᱪᱚᱞᱚ ᱛᱟᱦᱞᱮ᱾ ᱛᱚ ᱜᱟᱛᱮ ᱠᱚ, ᱦᱮᱡ ᱠᱟᱱᱟᱞᱮ ᱰᱤᱯᱟᱨᱴᱢᱮᱱᱴ ᱟᱨ ᱚᱱᱠᱟ ᱞᱮ ᱫᱩᱲᱩᱵ ᱵᱟᱲᱟ ᱟᱠᱟᱱᱟ᱾ ᱠᱞᱟᱥ ᱠᱚᱫᱚ ᱵᱟᱝ ᱦᱩᱭᱩᱜ ᱠᱟᱱ ᱛᱟᱞᱮᱭᱟ, ᱚᱱᱟ ᱠᱚᱨᱮ ᱚᱠᱟ ᱠᱚᱨᱮ ᱡᱚᱛᱚ ᱦᱚᱲ ᱞᱮ ᱧᱮᱞᱚᱜ ᱠᱟᱱ ᱜᱮ ᱛᱟᱦᱮᱸᱫ᱾ ᱡᱟᱹᱯᱤᱫ ᱥᱟᱱᱟᱭᱮ ᱠᱟᱱᱟ ᱩᱱᱤ ᱮᱴᱟᱜ ᱠᱩᱲᱤ ᱫᱚ᱾ ᱮᱭ, ᱛᱷᱚᱲᱟ ᱦᱟᱭ ᱠᱚᱨᱮ ᱫᱮ ᱵᱷᱟᱭ᱾ ᱠᱟᱹᱴᱤᱡ ᱦᱟᱭ ᱠᱟᱜ ᱯᱮ᱾ ᱢᱟ ᱠᱚᱱᱤ, ᱦᱟᱭ ᱢᱮ᱾ ᱦᱟᱭ ᱢᱮ᱾ ᱟᱨ ᱩᱱᱤ ᱫᱚ ᱵᱟᱹᱜᱤ ᱦᱚᱴᱚᱣᱟᱭ ᱠᱟᱱᱟᱞᱤᱧ, ᱚᱲᱟᱜ ᱞᱮ ᱪᱟᱞᱟᱜ ᱠᱟᱱᱟ ᱛᱚ, ᱟᱫᱚ ᱚᱱᱟ ᱛᱮ ᱠᱚᱥᱴᱚᱭ ᱟᱹᱭᱠᱟᱹᱣ ᱮᱫᱟ᱾ ᱟᱹᱰᱤ ᱫᱩᱠᱤᱧ ᱟᱹᱭᱠᱟᱹᱣ ᱮᱫᱟ, ᱵᱟᱹᱜᱤ ᱦᱚᱴᱚ ᱤᱧ ᱪᱟᱞᱟᱜ ᱠᱟᱱᱟ᱾ ᱪᱤᱠᱟᱹᱭᱟ? ᱢᱤᱫ ᱢᱟᱥ ᱯᱚᱨ᱾ ᱚᱱᱠᱟᱜᱮ ᱟᱵᱚᱣᱟᱜ ᱢᱚᱞᱚᱝ ᱜᱮ ᱱᱚᱝᱠᱟᱱᱟ᱾ ᱵᱟᱹᱜᱤ ᱦᱚᱴᱚ ᱠᱟᱱᱟ ᱪᱮᱫᱟᱜ? ᱵᱟᱹᱧ ᱪᱟᱞᱟᱜᱼᱟ᱾ ᱚᱨᱫᱷᱚ ᱚᱱᱛᱮ ᱜᱮ ᱵᱟᱹᱧ ᱪᱟᱞᱟᱜ ᱠᱟᱱᱟ, ᱚᱨᱫᱷᱚ ᱠᱟᱹᱧ ᱢᱮ᱾ ᱚᱨᱫᱷᱚ᱾ ᱠᱤ ᱵᱚᱞᱮ ᱚᱴᱟ? ᱪᱮᱫ ᱠᱚ ᱞᱟᱹᱭᱟ? ᱞᱟᱹᱭ ᱢᱮᱥᱮ᱾ ᱚᱠᱟᱨᱮ? ᱤᱭᱟᱹ, ᱯᱷᱤᱞᱢ ᱪᱟᱹᱞᱩᱜ ᱠᱟᱱᱟ ᱱᱟ᱾ ᱵᱟᱝᱟ, ᱵᱟᱝᱟ, ᱟᱞᱚᱢ ᱪᱟᱞᱟᱜᱼᱟ᱾ ᱵᱟᱝᱟ, ᱵᱟᱝᱟ, ᱟᱞᱚᱢ ᱪᱟᱞᱟᱜᱼᱟ, ᱤᱧ ᱵᱟᱹᱜᱤ ᱠᱟᱛᱮ ᱫᱚ ᱵᱟᱝᱜᱮ ᱟᱞᱚᱢ ᱪᱟᱞᱟᱜᱼᱟ᱾ ᱪᱟᱞᱟᱜ ᱫᱚ ᱵᱟᱝ ᱥᱟᱱᱟᱧ ᱠᱟᱱᱟ ᱜᱚ, ᱢᱮᱱᱠᱷᱟᱱ ᱪᱮᱫ ᱮᱢ ᱪᱤᱠᱟᱹᱭᱟ, ᱪᱟᱞᱟᱜ ᱜᱮ ᱦᱩᱭᱩᱜᱼᱟ᱾ ᱛᱚᱛᱚᱵᱟᱨ, ᱛᱚᱛᱚᱵᱟᱨ ᱟᱞᱟᱫᱟ᱾ ᱟᱨ ᱚᱸᱰᱮ ᱫᱚ ᱩᱱᱠᱩ ᱫᱤᱫᱤ ᱛᱟᱠᱚ, ᱫᱟᱫᱟ ᱛᱟᱠᱚ ᱠᱚ ᱦᱮᱡ ᱠᱟᱱᱟ ᱠᱚ, ᱩᱱᱠᱩ ᱫᱚ ᱢᱩᱪᱟᱹᱫ ᱱᱤᱭᱟᱹ ᱜᱮ᱾ ᱮ ᱫᱟ᱾ ᱡᱚᱛᱚ ᱵᱟᱹᱜᱤ ᱦᱚᱴᱚ ᱟᱞᱮ ᱞᱟᱹᱜᱤᱫ ᱠᱚ᱾ ᱛᱮᱦᱮᱧ ᱜᱮ ᱞᱟᱥᱴ, ᱵᱟᱝ ᱦᱩᱭᱩᱜᱼᱟ ᱧᱟᱯᱟᱢ᱾ ᱤᱧ ᱫᱚ ᱫᱚᱢᱮ ᱨᱟᱜ ᱥᱟᱱᱟᱧ ᱠᱟᱱᱟ᱾ ᱤᱧ ᱫᱚ ᱫᱚᱢᱮ ᱞᱟᱸᱫᱟ ᱥᱟᱱᱟᱧ ᱠᱟᱱᱟ᱾ ᱨᱟᱢᱡᱤᱛ ᱫᱟ ᱛᱮᱦᱮᱧ ᱫᱚ ᱠᱟᱹᱴᱤᱡ ᱵᱷᱚᱫᱨᱚ ᱧᱚᱜ ᱧᱮᱞᱚᱜ ᱠᱟᱱᱟ, ᱧᱮᱞ ᱫᱟᱲᱮᱭᱟᱭ ᱠᱟᱱ ᱜᱮᱭᱟ ᱯᱮ, ᱧᱮᱧᱟᱢᱮ ᱠᱟᱱ ᱜᱮᱭᱟ ᱯᱮ᱾ ᱵᱚᱨᱟᱵᱚᱨ ᱵᱷᱚᱫᱨᱚ ᱜᱮ᱾ ᱛᱮᱦᱮᱧ ᱢᱚᱛᱚ ᱫᱚ ᱵᱟᱝ᱾ ᱦᱮᱸ᱾ ᱦᱮᱸ᱾ ᱵᱟᱵᱟᱨ ᱠᱟᱛᱷᱟ᱾ ᱪᱮᱫ ᱠᱟᱹᱢᱤ ᱯᱮ ᱫᱟ, ᱵᱟᱹᱜᱤ ᱦᱚᱴᱚ ᱞᱮᱠᱟᱱ ᱫᱚᱯᱮ? ᱢᱟ ᱫᱟ᱾ 2 ᱢᱟᱥ ᱛᱤᱧ ᱦᱮᱸᱫᱮ ᱪᱟᱵᱟ ᱚᱲᱟᱜ ᱨᱮ, 1 ᱢᱟᱥ ᱛᱮᱜᱮ ᱦᱮᱸᱫᱮ ᱫᱟ᱾ 2 ᱢᱟᱥ ᱫᱚ ᱵᱟᱝ ᱞᱟᱜᱟᱜᱼᱟ, 1 ᱥᱚᱯᱛᱟᱦᱚ᱾ ᱪᱟᱞᱟᱜ ᱪᱟᱞᱟᱜ ᱛᱮᱜᱮ᱾ ᱪᱟᱞᱟᱜ ᱪᱟᱞᱟᱜ ᱛᱮᱜᱮ᱾ ᱦᱮᱸ, ᱟᱨᱚ ᱵᱚᱞ ᱠᱷᱮᱞ ᱮᱦᱚᱵ ᱦᱩᱭᱩᱜᱼᱟ᱾ ᱢᱳᱵᱟᱭᱤᱞ ᱮᱥᱮᱞ ᱜᱮᱭᱟ, ᱢᱟᱥᱮ ᱞᱟᱹᱭ ᱯᱮ᱾ ᱚᱠᱚᱭ ᱮᱥᱮᱞ ᱜᱮᱭᱟ? ᱟᱢ᱾ ᱫᱟᱫᱟ ᱜᱮ ᱮᱥᱮᱞ᱾ ᱡᱚᱛᱚ ᱦᱚᱲ ᱞᱟᱥᱴ ᱵᱟᱨ ᱛᱤᱦᱤᱧ ᱯᱷᱳᱴᱳ ᱯᱮ, ᱛᱟᱨᱯᱚᱨ ᱚᱲᱟᱜ ᱦᱮᱡ ᱠᱟᱛᱮ ᱯᱮ, ᱛᱚᱠᱷᱚᱱ ᱟᱵᱟᱨ ᱯᱮ ᱢᱮᱪᱤᱝᱟ᱾ ᱤᱧ ᱫᱚ ᱦᱟᱭᱞᱳ ᱟᱞᱚᱯᱮ ᱞᱟᱹᱭᱟ᱾ ᱮ, ᱞᱟᱝ ᱛᱮᱫᱚ ᱥᱩᱱᱩᱢ ᱵᱟᱝ ᱡᱚᱨᱚᱜ ᱠᱟᱱ ᱛᱟᱢᱟ, ᱨᱟᱜ ᱞᱮᱠᱟ ᱵᱟᱹᱧ ᱧᱮᱞᱮᱫ ᱢᱮᱭᱟ, ᱤᱧ ᱫᱚ ᱥᱟᱹᱨᱤ ᱠᱟᱛᱷᱟ᱾ ᱦᱳᱭ, ᱚᱱᱠᱟᱭ ᱢᱮ᱾ ᱦᱳᱭ, ᱛᱷᱚᱲᱟ ᱛᱷᱚᱲᱟ ᱥᱩᱱᱩᱢ᱾ ᱤᱧ ᱫᱚ ᱞᱟᱝ ᱛᱮ ᱵᱟᱹᱧ ᱯᱟᱹᱛᱭᱟᱹᱣ ᱟᱢᱟ, ᱟᱢ ᱡᱟᱛᱨᱟ ᱜᱮᱭᱟ ᱥᱮ? ᱤᱧ ᱫᱚ ᱵᱟᱹᱧ ᱯᱟᱹᱛᱭᱟᱹᱣ ᱟᱢᱟ ᱚᱱᱟᱛᱮ᱾ ᱤᱧ ᱫᱚ ᱫᱚᱢᱮ ᱫᱩᱠ ᱨᱮ ᱢᱤᱱᱟᱹᱧᱟ᱾ ᱩᱱᱠᱩ ᱡᱚᱛᱚ ᱠᱚ ᱵᱟᱹᱜᱤ ᱦᱚᱴᱚᱣᱟᱹᱧ ᱠᱟᱱᱟ ᱠᱚ᱾ ᱵᱟᱞᱮ ᱵᱟᱹᱜᱤᱭᱟᱢ ᱠᱟᱱᱟ᱾ ᱥᱩᱨᱩᱠᱩᱱᱤ ᱫᱤ, ᱩᱱᱤ, ᱟᱞᱮ ᱵᱟᱞᱮ ᱵᱟᱹᱜᱤᱭᱟᱢ ᱠᱟᱱᱟ᱾ ᱵᱟᱞᱮ ᱵᱟᱹᱜᱤᱭᱟᱭ ᱠᱟᱱᱟᱞᱮ᱾ ᱵᱟᱹᱜᱤᱭᱟᱹᱧ ᱠᱟᱱᱟ ᱠᱚ᱾ ᱛᱟᱦᱮᱱ ᱜᱮᱭᱟᱞᱮ, ᱡᱟᱦᱟᱸ ᱞᱮᱠᱟ ᱢᱮᱱᱟᱜ ᱞᱮᱭᱟ, ᱚᱱᱠᱟ ᱜᱮᱞᱮ ᱛᱟᱦᱮᱱ ᱜᱮᱭᱟ᱾ ᱤᱧ ᱫᱚ ᱵᱩᱡᱽ ᱫᱟᱹᱧ ᱛᱚ, ᱤᱧ ᱫᱚ ᱠᱟᱹᱴᱤᱡ ᱜᱤᱫᱽᱨᱟᱹ ᱠᱟᱹᱱᱟᱹᱧ ᱛᱷᱚᱲᱮ᱾ ᱤᱧ ᱵᱩᱡᱽ ᱫᱟᱲᱮᱭᱟᱜ ᱠᱟᱱᱟ ᱛᱚ ᱡᱮ ᱯᱮ ᱵᱟᱹᱜᱤᱭᱟᱹᱧ ᱠᱟᱱᱟ ᱯᱮ᱾ ᱱᱩᱭ ᱢᱟ ᱛᱚ ᱱᱤᱛᱚᱜ ᱠᱷᱚᱱᱟᱜ ᱜᱮ ᱯᱩᱨᱟᱹ ᱤᱜᱱᱳᱨ ᱮ ᱫᱷᱩᱨᱟᱹᱣ ᱠᱟᱱᱟ᱾ ᱯᱩᱨᱟᱹ ᱱᱤᱝᱠᱟᱹ ᱢᱮᱫ ᱫᱟᱜ ᱞᱟᱹᱭ ᱞᱮᱫᱟᱢ ᱨᱟᱜ, ᱵᱟᱢ ᱨᱟᱜ᱾ ᱚᱱᱟ ᱛᱮᱜᱮ ᱛᱟᱦᱞᱮ ᱱᱤᱝᱠᱟᱹ ᱯᱩᱨᱟᱹ ᱢᱮᱫ ᱫᱟᱜ᱾ ᱵᱟ, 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 ᱵᱟ᱾ ᱦᱮᱸ ᱛᱚ, ᱟᱫᱚ ᱵᱟᱝ ᱤᱭᱟᱹ᱾ ᱟᱫᱚ ᱵᱟᱝ, ᱵᱟᱞᱮ ᱵᱟᱹᱜᱤᱜ ᱠᱟᱱᱟ, ᱵᱟᱞᱮ ᱪᱟᱞᱟᱜ ᱠᱟᱱᱟ ᱛᱚ, ᱱᱚᱜᱼᱚᱭ ᱛᱚ ᱢᱮᱱᱟᱜ ᱞᱮᱜᱮ᱾ ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱦᱤᱡᱩᱜ ᱢᱮ᱾ ᱦᱤᱡᱩᱜ ᱢᱮ᱾ ᱳᱭ, ᱡᱚᱛᱚ ᱠᱚ ᱵᱟᱹᱜᱤᱭᱟᱹᱧ ᱠᱟᱱᱟ ᱤᱧ ᱫᱚ᱾ ᱦᱤᱡᱩᱜ ᱟᱞᱮ᱾ ᱮᱭ ᱵᱟᱵᱟ᱾ ᱟᱞᱚᱢ ᱨᱟᱜᱟ᱾ ᱟᱞᱚᱢ ᱨᱟᱜᱟ᱾ ᱮᱲᱮ ᱠᱟᱛᱷᱟ ᱠᱚ ᱢᱤᱛᱟᱹᱧ ᱠᱟᱱᱟ, ᱞᱟᱹᱭ ᱫᱟᱠᱚ, "ᱵᱟᱞᱮ ᱵᱟᱹᱜᱤᱭᱮᱫᱟ, ᱵᱟᱞᱮ ᱵᱟᱹᱜᱤᱭᱮᱫᱟ", ᱡᱚᱛᱚ ᱪᱟᱞᱟᱜ ᱠᱟᱱᱟ ᱠᱚ, ᱟᱫᱚ ᱦᱟᱸᱜ ᱵᱟᱠᱚ ᱦᱤᱡᱩᱜᱼᱟ ᱛᱚ ᱱᱚᱰᱮ ᱫᱚ᱾ ᱟᱞᱚ ᱥᱮ᱾ ᱨᱟᱜ ᱦᱚᱪᱚ ᱞᱮᱭᱟᱢ᱾ ᱵᱟᱝ᱾ ᱠᱟᱹᱴᱤᱡ ᱜᱤᱫᱽᱨᱟᱹ ᱞᱮᱠᱟ ᱠᱚ ᱮᱲᱮ ᱦᱚᱴᱚ ᱠᱟᱹᱧ ᱠᱟᱱᱟ, ᱢᱤᱛᱟᱹᱧ ᱠᱟᱱᱟ ᱠᱚ, "ᱦᱤᱡᱩᱜ ᱟᱞᱮ, ᱦᱤᱡᱩᱜ ᱟᱞᱮ, ᱦᱤᱡᱩᱜ ᱟᱞᱮ᱾" ᱟᱫᱚ ᱤᱧ ᱫᱚ ᱵᱟᱹᱧ ᱵᱩᱡᱽ ᱮᱫᱟ ᱠᱳᱱᱳ ᱡᱮ ᱵᱟᱠᱚ ᱦᱤᱡᱩᱜ ᱟᱠᱚ᱾ ᱤᱧ ᱫᱚ ᱱᱤᱭᱟᱹ ᱠᱚᱨᱮ ᱠᱚ ᱛᱤᱸᱜᱩ ᱟᱠᱟᱱᱟ᱾ ᱵᱟᱯᱮ ᱫᱚᱦᱚᱭ ᱞᱮᱭᱟ᱾ ᱢᱮᱛᱟᱭ ᱢᱮ ᱥᱚᱨᱠᱟᱨ ᱡᱮ ᱟᱨ ᱠᱟᱹᱴᱤᱡ ᱠᱳᱨᱥ ᱦᱩᱭᱩᱜ ᱢᱟ ᱮᱢ ᱮ ᱨᱮᱱᱟᱜ᱾ 4-5 ᱵᱚᱪᱷᱚᱨ ᱨᱮᱱᱟᱜ, ᱮᱸᱰᱮ ᱠᱷᱟᱱ ᱞᱮ ᱛᱟᱦᱮᱱᱟ ᱥᱮ᱾ ᱤᱧ ᱜᱚᱞᱯᱚᱭᱮᱫ ᱛᱟᱦᱮᱱ ᱥᱮ, ᱮᱭ, ᱪᱮᱫ ᱠᱚ ᱜᱚᱞᱯᱚᱭᱮᱫ ᱛᱟᱦᱮᱱᱟ? ᱞᱟᱹᱭ ᱢᱮ, ᱨᱚᱲᱟ᱾ ᱵᱟᱵᱟ ᱨᱮ᱾ ᱳᱲᱱᱟ ᱵᱟᱹᱧ ᱟᱹᱜᱩ ᱠᱟᱜ ᱛᱤᱧ ᱫᱚ᱾ ᱳᱲᱱᱟ ᱛᱚ ᱢᱮᱱᱟᱜ ᱜᱮᱭᱟ, ᱚᱱᱟ ᱛᱚ ᱴᱷᱤᱠ ᱜᱮᱭᱟ᱾ ᱨᱚᱲᱤᱧ, ᱨᱚᱲᱤᱧ᱾ ᱟᱞᱮ ᱚᱲᱟᱜ ᱮᱠᱫᱚᱢ ᱪᱟᱞᱟᱜᱼᱟ ᱦᱟᱸᱜ, ᱚᱱᱮ ᱚᱸᱰᱮ ᱵᱟᱜᱽᱰᱩᱵᱤ᱾ ᱜᱚᱦᱚᱲ ᱜᱚᱦᱚᱲ ᱛᱤᱧ ᱤᱫᱤ ᱢᱮᱭᱟ ᱟᱞᱮ ᱚᱲᱟᱜ ᱦᱟᱸᱜ᱾ ᱤᱧ ᱫᱚ ᱥᱟᱹᱨᱤ ᱥᱟᱹᱨᱤ ᱜᱮ ᱟᱫᱚ ᱢᱚᱱᱮ ᱚᱱᱮ ᱚᱱᱟ ᱜᱚᱰᱟ ᱜᱚᱰᱟ ᱛᱮ ᱜᱚᱦᱚᱲ ᱜᱚᱦᱚᱲ ᱛᱤᱧ ᱤᱫᱤ ᱢᱮᱭᱟ᱾ ᱥᱩᱨ ᱥᱩᱨ ᱜᱮ ᱛᱟᱯᱮᱭᱟ? ᱢᱟᱱᱮ, ᱱᱩᱝᱠᱩ ᱟᱹᱛᱩ ᱥᱩᱨ ᱨᱮ ᱤᱧ ᱢᱟᱥᱤ ᱛᱟᱠᱚ ᱚᱲᱟᱜ᱾ ᱟᱞᱚᱢ ᱨᱟᱜᱟ᱾ ᱚᱱᱟ ᱫᱚ᱾ ᱟᱞᱮ ᱫᱚ ᱛᱚᱠᱷᱚᱱ ᱞᱮ ᱨᱟᱜᱟ᱾ ᱪᱮᱫ ᱠᱚ ᱞᱟᱹᱭᱟ? ᱪᱮᱫ ᱢᱮᱱᱫᱟ, ᱟᱯᱮ ᱯᱮ ᱪᱟᱞᱟᱜ ᱠᱟᱱᱟ᱾ ᱮᱱᱟᱱ ᱠᱷᱚᱱ ᱤᱧ ᱢᱮᱛᱟᱭ ᱠᱟᱱᱟ, ᱨᱟᱜ ᱠᱟᱛᱮ ᱫᱚ ᱪᱮᱫᱟᱜ ᱮᱢ ᱵᱤᱫᱟᱹᱭᱮ ᱞᱮᱭᱟ ᱵᱟᱝ? ᱨᱟᱹᱥᱠᱟᱹ ᱨᱟᱹᱥᱠᱟᱹ ᱛᱮ᱾ ᱪᱮᱫ ᱠᱚ ᱞᱟᱹᱭᱟ? ᱡᱮᱢᱚᱱ ᱟᱞᱮ ᱨᱟᱹᱥᱠᱟᱹ ᱨᱟᱹᱥᱠᱟᱹ ᱛᱮᱞᱮ ᱩᱰᱩᱠᱚᱜ ᱞᱟᱹᱜᱤᱫ ᱞᱮ, ᱚᱱᱠᱟ ᱟᱢ ᱦᱚᱸ ᱨᱟᱹᱥᱠᱟᱹ ᱨᱟᱹᱥᱠᱟᱹ ᱛᱮ ᱵᱤᱫᱟᱹᱭ ᱠᱟᱞᱮ ᱢᱮ᱾ ᱟᱯᱮ ᱫᱚ ᱴᱷᱤᱠ ᱜᱮᱭᱟ, ᱤᱧ ᱫᱚ ᱟᱫᱚ ᱫᱟᱭᱟ ᱜᱮ ᱟᱫᱚ ᱮᱠᱞᱟ ᱜᱮ᱾ ᱮᱠᱞᱟ ᱜᱮ ᱫᱚ ᱚᱠᱟᱨᱮ? ᱮᱠᱞᱟ ᱜᱮ ᱚᱠᱟᱨᱮ? ᱢᱮᱱᱟᱜ ᱞᱮᱜᱮᱭᱟ ᱟᱞᱮ ᱛᱚ᱾ ᱟᱫᱚ ᱞᱮᱠᱷᱟ ᱥᱩᱢᱩᱝ ᱤᱧ ᱫᱚ᱾ ᱤᱧ ᱫᱚ ᱱᱚᱸᱰᱮ ᱜᱤᱧ ᱛᱟᱦᱮᱱᱟ, ᱱᱚᱸᱰᱮ ᱜᱮᱞᱮ ᱛᱟᱦᱮᱱᱟ, ᱱᱚᱸᱰᱮ ᱜᱮ ᱛᱟᱦᱮᱱᱟ᱾ ᱡᱩᱞᱟᱭ ᱨᱮᱞᱮ ᱦᱤᱡᱩᱜ ᱠᱟᱱ ᱛᱟᱦᱮᱸ, ᱛᱚᱠᱷᱚᱱ ᱱᱚᱰᱤᱥ ᱟᱹᱣᱨᱤ ᱦᱤᱡᱩᱜ ᱛᱟᱞᱮᱭᱟ᱾ ᱱᱚᱰᱤᱥ ᱟᱹᱣᱨᱤ ᱦᱤᱡᱩᱜ ᱛᱟᱞᱮᱭᱟ, ᱱᱚᱰᱤᱥ ᱥᱚᱢᱚᱭ ᱱᱚᱸᱰᱮ ᱜᱮᱞᱮ ᱦᱤᱡᱩᱜᱼᱟ ᱦᱟᱸᱜ᱾ ᱵᱟᱞᱮ ᱠᱚᱨᱟᱣᱟ᱾ ᱟᱯᱮ ᱛᱮᱜᱮ ᱯᱮ ᱢᱚᱱᱮ ᱦᱚᱪᱚᱭᱮᱫ ᱞᱮᱭᱟ ᱪᱟᱞᱟᱜ ᱠᱟᱱᱟᱞᱮ᱾ ᱦᱮᱸ, ᱟᱞᱮ ᱵᱟᱞᱮ ᱢᱚᱱᱮᱭᱮᱫᱟ᱾ ᱤᱧ ᱫᱚ ᱚᱲᱟᱜ ᱠᱚ ᱢᱤᱛᱟᱹᱧ ᱠᱟᱱᱟ, ᱟᱢ ᱫᱚ ᱚᱸᱰᱮ ᱜᱮ ᱛᱟᱦᱮᱸ ᱦᱟᱛᱟᱲᱚᱜ ᱢᱮ, ᱠᱤᱪᱷᱩ ᱫᱤᱱ ᱫᱚ ᱦᱟᱯᱮ ᱟᱞᱚᱢ ᱦᱤᱡᱩᱜᱼᱟ᱾ ᱢᱮᱥ ᱨᱮᱱ ᱫᱚ ᱴᱷᱤᱠ ᱜᱮ᱾ ᱚᱲᱟᱜ ᱮᱢ ᱪᱟᱞᱟᱣ ᱞᱮᱱᱠᱷᱟᱱ ᱫᱚ ᱮᱠᱫᱚᱢ ᱯᱟᱲᱦᱟᱣ ᱠᱚ ᱦᱳᱥᱴᱮᱞ ᱨᱮ ᱛᱚ ᱥᱚᱢᱚᱥᱥᱟ ᱛᱟᱞᱮ, ᱟᱫᱚ ᱦᱳᱥᱴᱮᱞ ᱨᱮ ᱥᱚᱢᱚᱥᱥᱟ᱾ ᱡᱩᱞᱟᱭ ᱞᱮ ᱦᱤᱡᱩᱜ ᱠᱟᱱ ᱫᱚ ᱦᱟᱸᱜ᱾ ᱛᱚ ᱟᱫᱚ ᱟᱹᱰᱤ ᱟᱥᱛᱮ ᱟᱥᱛᱮ ᱞᱮ ᱱᱚᱰᱤᱥ ᱦᱚᱪᱚᱭᱟ, 2-3 ᱥᱚᱯᱛᱟᱦ, 1 ᱢᱟᱥ ᱫᱷᱚᱨᱮ ᱞᱮ ᱱᱚᱰᱤᱥ ᱦᱚᱪᱚᱭᱟ᱾ ᱟᱨ ᱟᱢ ᱦᱚᱸ ᱤᱫᱤ ᱢᱮᱭᱟᱞᱮ ᱟᱞᱮ ᱥᱟᱞᱟᱜ ᱫᱟᱬᱟᱱ᱾ ᱦᱮᱸ, ᱚᱠᱟ ᱠᱚᱨᱮ ᱱᱚᱰᱤᱥ ᱦᱩᱭᱩᱜᱼᱟ ᱟᱢ ᱦᱚᱸᱢ ᱧᱮᱞᱟ ᱥᱮ? ᱡᱚᱛᱚ ᱤᱫᱤ ᱢᱮᱭᱟᱞᱮ᱾ ᱡᱟᱦᱟᱸ ᱛᱮᱜᱮ ᱞᱮ ᱪᱟᱞᱟᱜ, ᱜᱚᱴᱟ ᱞᱮ ᱤᱫᱤ ᱢᱮᱭᱟ᱾ ᱪᱮᱫ ᱠᱚ ᱞᱟᱹᱭᱟ, ᱟᱯᱮ ᱯᱮ ᱪᱟᱞᱟᱣ ᱞᱮᱱᱠᱷᱟᱱ ᱤᱧ ᱫᱚ ᱨᱩᱢ ᱠᱷᱚᱱᱟᱜ ᱜᱮ ᱵᱟᱹᱧ ᱩᱰᱩᱠᱚᱜᱼᱟ, ᱢᱟᱱᱮ ᱤᱧ ᱫᱚ ᱡᱟᱦᱟᱸ ᱥᱮᱫ ᱜᱤᱧ ᱪᱟᱞᱟᱜ ᱠᱟᱱ ᱛᱟᱦᱮᱸ ᱥᱟᱛᱮ ᱥᱟᱞᱟᱜ᱾ ᱦᱮᱸ᱾ ᱪᱮᱫ ᱠᱚ ᱞᱟᱹᱭᱟ, ᱪᱟᱞᱟᱜ ᱠᱟᱱᱟ ᱠᱚ ᱛᱚ, ᱱᱩᱠᱩ ᱫᱚ ᱮᱠᱫᱚᱢ ᱵᱟᱹᱜᱤ ᱦᱚᱴᱚ ᱟᱞᱮ ᱠᱟᱱᱟ ᱠᱚ, ᱟᱫᱚ ᱱᱤᱛᱚᱜ ᱜᱮ ᱠᱟᱹᱴᱤᱡ ᱠᱷᱟᱣᱟᱣᱮᱫ ᱠᱚᱣᱟ᱾ ᱩᱱᱟᱹᱜ ᱜᱮ ᱛᱚ ᱵᱟᱝ, ᱵᱟᱹᱧ ᱫᱟᱲᱮᱭᱟᱜ ᱠᱟᱱᱟ, ᱢᱟᱱᱮ ᱚᱱᱟ ᱩᱱᱟᱹᱜ ᱵᱟᱝ ᱵᱷᱟᱜᱮᱭᱟ ᱚᱱᱟ᱾ ᱪᱮᱫ ᱠᱚ ᱢᱮᱛᱟᱜᱼᱟ? ᱚᱱᱟ ᱵᱤᱱᱴᱷᱤ ᱪᱷᱩᱨᱤ ᱩᱱᱟᱹᱜ ᱵᱟᱝ ᱵᱷᱟᱜᱮᱭᱟ᱾ ᱦᱟᱱᱛᱮ ᱤᱧ ᱫᱚ ᱵᱷᱤᱰᱤᱭᱳ ᱠᱩᱞ ᱠᱟᱹᱫᱤᱧᱟ ᱟᱨ ᱟᱡ ᱫᱚ ᱡᱚᱢ ᱞᱟᱜᱟᱣ ᱠᱟᱱᱟ ᱚᱱᱛᱮ ᱨᱮ᱾ ᱤᱧ ᱦᱚᱸ 10 ᱴᱟᱠᱟ ᱯᱷᱩᱴᱤ᱾ 10 ᱴᱟᱠᱟ᱾ ᱪᱮᱫ ᱡᱚᱢ ᱫᱟᱭ? ᱯᱮᱢᱮᱱᱴ ᱦᱮᱡ ᱢᱮᱭᱟ? ᱦᱮᱸ᱾ ᱟᱫᱚ ᱪᱟᱞᱟᱣ ᱮᱱ ᱠᱤᱨᱤᱧ ᱞᱮᱠᱷᱟᱱ ᱟᱹᱵᱤᱱ ᱯᱷᱳᱱ ᱟᱹᱠᱤᱱ ᱢᱮ᱾ ᱜᱟᱛᱮ ᱠᱚ, ᱫᱟᱠᱟ ᱡᱚᱢ ᱞᱮ ᱪᱟᱞᱟᱜ ᱠᱟᱱᱟᱞᱮ ᱰᱤᱯᱟᱨᱴᱢᱮᱱᱴ ᱠᱷᱚᱱ ᱩᱰᱩᱠ ᱠᱟᱛᱮ᱾ ᱟᱨ ᱛᱮᱦᱮᱧ ᱫᱚ ᱩᱱᱤ ᱵᱳᱭᱫᱚᱱᱟᱛᱷ ᱫᱟ ᱠᱷᱟᱣᱟ ᱞᱮ ᱞᱟᱹᱜᱤᱫ ᱮ᱾ ᱛᱟᱲᱟᱢ ᱜᱮᱭᱟᱞᱤᱧ ᱛᱚ, ᱟᱹᱵᱤᱱ ᱫᱚ ᱥᱟᱭᱠᱮᱞ ᱪᱟᱞᱟᱣ ᱵᱤᱱ᱾ ᱚᱱᱟ ᱦᱚᱛᱮᱡ ᱛᱮ ᱵᱤᱥᱥᱚᱵᱷᱟᱨᱚᱛᱤ ᱠᱮᱱᱴᱤᱱ ᱞᱮ ᱦᱤᱡᱩᱜ ᱠᱟᱱᱟᱞᱮ᱾ ᱩᱱᱤ ᱛᱚᱨᱟ ᱟᱞᱮᱨᱮᱱ ᱵᱳᱭᱫᱚᱱᱟᱛᱷ ᱫᱟ, ᱪᱮᱫ ᱠᱚ ᱞᱟᱹᱭᱟ, ᱪᱮᱫ ᱤᱧ ᱞᱟᱹᱭᱟ ᱟᱫᱚ? ᱪᱮᱫ ᱮᱢ ᱞᱟᱹᱭᱟ? ᱦᱮᱸ, ᱵᱮᱥᱤ ᱛᱚ᱾ ᱦᱤᱱᱫᱤ ᱵᱷᱚᱵᱚᱱ ᱫᱮᱠᱷᱟᱣ᱾ ᱟᱨ ᱱᱚᱜᱼᱚᱭ ᱱᱚᱰᱮ ᱦᱩᱭᱩᱜ ᱠᱟᱱᱟ ᱟᱞᱮᱭᱟᱜ ᱦᱤᱱᱫᱤ ᱵᱷᱚᱵᱚᱱ, ᱟᱞᱮᱭᱟᱜ ᱫᱚ ᱵᱟᱝ, ᱢᱟᱱᱮ ᱱᱚᱰᱮ ᱦᱤᱱᱫᱤ ᱰᱤᱯᱟᱨᱴᱢᱮᱱᱴ ᱠᱟᱱᱟ᱾ ᱪᱮᱫ ᱠᱚ ᱞᱟᱹᱭᱟ, ᱦᱟᱸᱰᱮ ᱱᱟᱰᱮ, ᱦᱟᱸᱰᱮ ᱱᱟᱰᱮ, ᱱᱚᱰᱮ ᱵᱤᱥᱥᱚᱵᱷᱟᱨᱚᱛᱤ ᱨᱮᱱᱟᱜ ᱰᱤᱯᱟᱨᱴᱢᱮᱱᱴ ᱠᱚᱫᱚ᱾ ᱛᱚ ᱡᱟᱠ ᱜᱮ, ᱴᱷᱤᱠ ᱜᱮᱭᱟ, ᱪᱚᱞᱚ ᱞᱟᱦᱟ ᱵᱚᱞᱚ ᱦᱩᱭ ᱞᱮᱱ ᱜᱮ ᱠᱮᱱᱴᱤᱱ ᱨᱮ, ᱛᱟᱨᱯᱚᱨᱮ ᱧᱮᱞ ᱞᱮᱜᱮ ᱞᱮ ᱪᱮᱫ ᱠᱚᱞᱮ ᱡᱚᱢᱟᱞᱮ᱾ ᱛᱚ ᱴᱷᱤᱠ ᱜᱮᱭᱟ᱾ ᱠᱚ ᱧᱮᱞ ᱫᱟᱲᱮᱭᱟᱜ ᱠᱟᱱ ᱜᱮᱭᱟ ᱯᱮ, ᱠᱮᱱᱴᱤᱱ ᱞᱮ ᱵᱚᱞᱚ ᱟᱠᱟᱱᱟᱞᱮ ᱟᱨ ᱩᱱᱤ ᱫᱚ ᱞᱟᱡᱟᱜ ᱠᱟᱱᱟᱭ᱾ ᱚᱱᱟ ᱫᱷᱟᱨᱮ ᱠᱚ ᱫᱩᱲᱩᱵ ᱠᱟᱱᱟ ᱠᱤᱱ ᱠᱚᱱᱤᱠᱟ ᱟᱨ ᱡᱤᱨᱤ ᱦᱤᱨᱤ, ᱟᱨ ᱚᱱᱟ ᱫᱷᱟᱨᱮ ᱫᱟᱫᱟ ᱛᱟᱹᱠᱤᱱ, ᱟᱨ ᱦᱟᱱᱮ ᱦᱟᱱᱛᱮ ᱨᱮ ᱫᱟᱫᱟ ᱛᱟᱠᱚ ᱢᱮᱱᱟᱜ ᱠᱚᱣᱟ᱾ ᱛᱚ ᱪᱚᱞᱚ ᱡᱚᱢ ᱦᱩᱭ ᱞᱮᱱ ᱜᱮ, ᱵᱤᱞᱤ ᱞᱮ ᱦᱟᱛᱟᱣ ᱠᱟᱫᱟᱞᱮ᱾ ᱛᱚ ᱴᱷᱤᱠ ᱜᱮᱭᱟ, ᱛᱟᱦᱚᱞᱮ ᱪᱚᱞᱚ ᱡᱚᱢ ᱦᱩᱭ ᱞᱮᱱ ᱜᱮ᱾ ᱜᱟᱛᱮ ᱠᱚ, ᱛᱮᱦᱮᱧ ᱫᱚ ᱢᱤᱫᱴᱟᱝ ᱫᱤᱫᱤᱭᱟᱜ ᱵᱟᱨᱛᱷᱰᱮ ᱛᱟᱭ ᱦᱚᱛᱮᱡ ᱛᱮ ᱫᱟᱠᱟ ᱠᱚ ᱡᱚᱢ ᱯᱚᱨᱮ ᱱᱚᱰᱮ ᱠᱮᱠ ᱜᱮᱫ ᱞᱮ ᱦᱮᱡ ᱠᱟᱱᱟᱞᱮ᱾ ᱟᱨ ᱩᱭ ᱩᱱᱴᱟ ᱥᱟᱥᱟᱝ ᱡᱟᱢᱟ, ᱩᱱᱤ ᱠᱟᱱ ᱛᱟᱞᱮᱭᱟ ᱟᱞᱮᱨᱮᱱ ᱵᱟᱨᱛᱷᱰᱮ ᱜᱟᱨᱞ᱾ ᱛᱚ ᱪᱚᱞᱚ, ᱠᱮᱠ ᱠᱚ ᱜᱮᱫ ᱵᱟᱲᱟ ᱦᱩᱭ ᱞᱮᱱ ᱜᱮ ᱛᱟᱦᱞᱮ᱾ ᱜᱟᱛᱮ ᱠᱚ, ᱱᱤᱛᱚᱜ ᱫᱚ ᱠᱮᱠ ᱜᱮᱫ ᱦᱚᱪᱚ ᱨᱮᱱᱟᱜ ᱥᱚᱢᱚᱭ, ᱡᱚᱢ ᱵᱟᱲᱟ ᱠᱟᱛᱮ᱾ ᱛᱚ ᱨᱟᱢᱡᱤᱛ ᱫᱟ ᱟᱨ ᱥᱩᱨᱩᱠᱩᱱᱤ ᱛᱟᱹᱠᱤᱱ ᱫᱷᱩᱨᱟᱹᱣ ᱠᱟᱱᱟ ᱠᱤᱱ᱾ ᱨᱟᱢᱡᱤᱛ ᱫᱚ ᱦᱩᱭᱩᱜ ᱠᱟᱱᱟᱭ, ᱥᱚᱨᱤ, ᱨᱟᱢᱡᱤᱛ ᱫᱟ, ᱨᱟᱢᱡᱤᱛ ᱫᱟ ᱫᱚᱭ ᱦᱩᱭᱩᱜ ᱠᱟᱱᱟ ᱨᱟᱭᱠᱤᱱᱤᱰᱤ ᱡᱟᱦᱟᱸᱭ ᱛᱮᱦᱮᱧ ᱵᱟᱨᱛᱷᱰᱮ ᱛᱟᱭ, ᱩᱱᱤ ᱟᱡ ᱵᱷᱟᱭ, ᱵᱷᱟᱭ ᱵᱚᱞᱛᱮ ᱦᱟᱸᱥᱫᱟ ᱦᱟᱸᱥᱫᱟ ᱠᱟᱱ ᱜᱮᱭᱟ ᱠᱤᱱ, ᱛᱚ ᱵᱷᱟᱭ, ᱫᱤᱫᱤ ᱵᱷᱟᱭ ᱚᱱᱠᱟ ᱠᱤᱱ ᱯᱟᱛᱟ ᱠᱟᱱᱟ᱾ ᱛᱚ ᱟᱹᱰᱤ ᱨᱟᱹᱥᱠᱟᱹ ᱜᱮ ᱛᱮᱦᱮᱧᱟᱜ ᱫᱤᱱ ᱫᱚ᱾ ᱛᱮᱦᱮᱧ ᱜᱮ ᱢᱩᱪᱟᱹᱫ ᱫᱤᱱ ᱱᱩᱠᱩ ᱥᱟᱞᱟᱜ ᱜᱟᱛᱮ ᱨᱮᱱᱟᱜ᱾ ᱡᱚᱛᱚ ᱦᱚᱲ ᱟᱯᱟᱱ ᱟᱹᱯᱤᱱ ᱫᱚᱢᱮ ᱨᱟᱹᱥᱠᱟᱹ ᱡᱚᱝ ᱠᱟᱱᱟ ᱠᱚ, ᱡᱚᱛᱚ ᱡᱮ ᱡᱟᱨ ᱠᱟᱛᱷᱟ ᱠᱚ ᱨᱚᱲ ᱫᱟᱠᱚ᱾ ᱢᱤᱫᱴᱮᱡ ᱠᱟᱛᱷᱟ ᱯᱮ ᱵᱟᱲᱟᱭᱟ ᱛᱚ, ᱱᱩᱠᱩ ᱠᱚ ᱢᱩᱫᱽ ᱨᱮᱥᱮ ᱤᱧ ᱜᱮ ᱡᱚᱛᱚ ᱠᱷᱚᱱᱟᱜ ᱡᱩᱱᱤᱭᱟᱨ ᱠᱟᱹᱱᱟᱹᱧ᱾ ᱡᱩᱱᱤᱭᱟᱨ ᱫᱚ ᱵᱟᱝ, ᱟᱹᱰᱤ ᱜᱟᱱ ᱡᱩᱱᱤᱭᱟᱨ, ᱢᱟᱱᱮ ᱱᱩᱠᱩ ᱦᱩᱭᱩᱜ ᱠᱟᱱᱟ ᱠᱚ MA final year ᱯᱩᱨᱟᱹᱣᱮᱱ ᱛᱟᱠᱚᱣᱟ, ᱤᱧᱟᱹᱜ ᱫᱚ BA second year, ᱛᱚ ᱟᱹᱰᱤ ᱜᱤᱧ ᱠᱟᱹᱴᱤᱡᱼᱟ᱾ ᱵᱟᱹᱧ ᱵᱟᱲᱟᱭᱟ ᱱᱩᱠᱩ ᱥᱟᱞᱟᱜ ᱪᱤᱠᱟᱹᱛᱮ ᱱᱩᱱᱟᱹᱜ ᱴᱟ ᱤᱧ, ᱪᱮᱫ ᱤᱧ ᱞᱟᱹᱭᱟ, ᱢᱮᱥᱟᱣ ᱠᱟᱹᱱᱟᱹᱧ᱾ ᱫᱚᱢᱮᱧ ᱨᱟᱜ ᱟᱫ ᱠᱚᱣᱟ, ᱢᱟᱱᱮ ᱱᱚᱣᱟ ᱠᱚ ᱫᱤᱥᱟᱹ ᱛᱮᱜᱮ ᱡᱮ ᱟᱫᱚ ᱱᱚᱝᱠᱟ ᱦᱟᱸᱜ ᱧᱟᱯᱟᱢ ᱵᱟᱝ ᱦᱩᱭᱩᱜᱼᱟ᱾ ᱧᱟᱯᱟᱢ ᱦᱩᱭᱩᱜᱼᱟ ᱦᱳᱭᱛᱳ, ᱠᱤᱱᱛᱩ ᱢᱟᱲᱟᱝ ᱞᱮᱠᱟ ᱫᱚ ᱟᱫᱚ ᱵᱟᱝ ᱦᱩᱭᱩᱜᱼᱟ᱾ ᱡᱚᱛᱚ ᱦᱚᱲ ᱥᱟᱞᱟᱜ ᱩᱱᱟᱹᱜ ᱵᱟᱹᱧ ᱜᱟᱛᱮᱜ ᱨᱮᱦᱚᱸ, ᱢᱟᱱᱮ ᱫᱤᱫᱤ ᱛᱟᱠᱚ ᱥᱟᱞᱟᱜ ᱫᱚ ᱯᱨᱟᱭ ᱡᱚᱛᱚ ᱦᱚᱲ ᱥᱟᱞᱟᱜ ᱜᱤᱧ ᱜᱟᱛᱮᱜ ᱜᱮᱭᱟ᱾ ᱟᱨ ᱫᱟᱫᱟ ᱛᱟᱠᱚ ᱥᱟᱞᱟᱜ ᱫᱚ ᱨᱟᱦᱩᱞ ᱫᱟ, ᱨᱟᱢᱡᱤᱛ ᱫᱟ, ᱯᱨᱚᱫᱤᱯ ᱫᱟ, ᱡᱳᱜᱮᱱᱫᱨᱚ ᱫᱟ, ᱫᱮᱵᱫᱟᱥ ᱫᱟ, ᱥᱩᱥᱟᱱᱛᱚ ᱫᱟ, ᱮᱢᱟᱱ, ᱢᱟᱱᱮ ᱨᱚᱲ ᱜᱤᱭᱟᱹᱧ ᱡᱚᱛᱚ ᱦᱚᱲ ᱥᱟᱞᱟᱜ ᱜᱮ᱾ ᱱᱩᱠᱩ ᱥᱟᱞᱟᱜ ᱮᱠᱴᱩ ᱡᱟᱹᱥᱛᱤ ᱧᱚᱜ ᱤᱧ ᱨᱚᱲᱟ᱾ ᱱᱤᱛᱚᱜ ᱫᱚ ᱠᱮᱠ ᱜᱮᱫ ᱨᱮᱱᱟᱜ ᱯᱟᱞᱟ᱾ ᱥᱟᱹᱜᱩᱱ ᱡᱟᱱᱟᱢ ᱢᱟᱦᱟ ᱫᱤ᱾ ᱡᱚᱛᱚ ᱦᱚᱲ ᱱᱚᱣᱟ ᱫᱚᱠᱚ ᱵᱩᱡᱽ ᱠᱟᱫᱟ ᱡᱮ, ᱢᱟᱱᱮ, ᱡᱚᱛᱚ ᱦᱚᱲ ᱜᱮ, ᱡᱟᱦᱟᱸᱭ ᱜᱮ ᱵᱟᱨᱛᱷᱰᱮ ᱦᱩᱭᱩᱜ, ᱡᱚᱛᱚ ᱦᱚᱲ ᱜᱮ ᱠᱮᱠ ᱫᱚ ᱜᱮᱫ ᱦᱚᱪᱚ ᱜᱮ᱾ ᱛᱚ, ᱢᱟᱱᱮ, ᱡᱚᱛᱚ ᱦᱚᱲ ᱠᱚ ᱵᱩᱡᱽ ᱠᱟᱜᱼᱟ, ᱩᱱᱤ ᱡᱚᱠᱷᱚᱱ ᱥᱟᱨᱯᱨᱟᱭᱤᱡᱽ ᱮᱢ ᱞᱟᱹᱜᱤᱫ ᱠᱚ ᱦᱚᱦᱚᱣᱟᱭᱟ, ᱵᱩᱡᱽ ᱠᱟᱜᱼᱟ ᱠᱚ ᱡᱮ ᱠᱮᱠ ᱠᱚ ᱜᱮᱫ ᱦᱚᱪᱚᱧ ᱞᱟᱹᱜᱤᱫ, ᱠᱤᱱᱛᱩ ᱪᱮᱫ ᱞᱮᱠᱟᱱᱟᱜ ᱠᱮᱠ ᱠᱚ ᱟᱹᱜᱩ ᱠᱟᱫᱟ, ᱚᱱᱟ ᱫᱚ ᱵᱟᱠᱚ ᱵᱩᱡᱽ ᱠᱟᱜᱼᱟ ᱥᱮ᱾ ᱛᱚ, ᱚᱱᱟᱜᱮ ᱥᱟᱨᱯᱨᱟᱭᱤᱡᱽ ᱫᱚ, ᱪᱮᱫ ᱞᱮᱠᱟᱱᱟᱜ ᱠᱮᱠ ᱞᱮ ᱟᱹᱜᱩ ᱠᱟᱫᱟ, ᱵᱟᱞᱮ ᱟᱹᱜᱩ ᱠᱟᱫᱟ᱾ ᱟᱨ ᱱᱩᱠᱤᱱ ᱫᱚ ᱠᱟᱹᱴᱤᱡ ᱠᱷᱚᱱᱟᱜ ᱜᱟᱛᱮ ᱠᱤᱱ ᱛᱟᱦᱮᱸ ᱠᱟᱱᱟ, ᱢᱟᱱᱮ, BA ᱱᱚᱸᱰᱮ ᱠᱷᱚᱱᱟᱜ ᱠᱤᱱ ᱯᱟᱲᱦᱟᱣ ᱠᱟᱱᱟ, ᱛᱚ ᱜᱟᱛᱮ, ᱚᱱᱟ ᱦᱚᱛᱮᱡ ᱛᱮ ᱚᱱᱠᱟ᱾ ᱥᱚᱛᱛᱤ ᱜᱟᱛᱮ ᱥᱟᱹᱜᱟᱹᱭ ᱢᱤᱫᱴᱟᱝ ᱥᱟᱹᱜᱟᱹᱭ ᱛᱤᱱᱟᱹᱜ ᱪᱚᱨᱚᱠ᱾ ᱤᱧ ᱫᱚ ᱱᱩᱠᱩ ᱫᱚ ᱤᱧ ᱠᱷᱚᱱᱟᱜ ᱩᱱᱟᱹᱜ ᱠᱚ ᱵᱚᱲᱚ ᱜᱮ ᱨᱮᱦᱚᱸ ᱠᱚ, ᱢᱟᱱᱮ, ᱛᱤᱥ ᱦᱚᱸ ᱚᱱᱠᱟ, ᱢᱟᱱᱮ, ᱫᱟᱫᱟᱜᱤᱨᱤ ᱫᱤᱫᱤᱜᱤᱨᱤ ᱵᱟᱠᱚ ᱯᱷᱚᱞᱟᱣ ᱠᱟᱫᱟ ᱤᱧ ᱴᱷᱮᱱ᱾ ᱫᱚᱢᱮ ᱠᱚ ᱠᱩᱥᱤᱭᱟᱹᱧᱟ ᱠᱚ, ᱤᱧ ᱦᱚᱸ ᱫᱚᱢᱮᱧ ᱠᱩᱥᱤᱭᱟᱠᱚᱣᱟ᱾ ᱱᱚᱜᱼᱚᱭ ᱨᱟᱢᱡᱤᱛ ᱫᱟ ᱟᱹᱰᱤ ᱠᱚᱢᱮᱰᱤ ᱜᱮᱭᱟᱭ ᱮᱠᱫᱚᱢ᱾ ᱡᱟᱦᱟᱸ ᱛᱤᱱᱟᱹᱜ ᱢᱚᱱ ᱠᱷᱟᱨᱟᱯ ᱛᱟᱦᱮᱱᱟ ᱥᱮ, ᱱᱩᱭ ᱴᱷᱮᱱ ᱪᱟᱞᱟᱣ ᱞᱮᱱᱠᱷᱟᱱ ᱜᱮ ᱢᱚᱱᱮ ᱠᱚ ᱴᱷᱤᱠᱚᱜ ᱛᱟᱢᱟ, ᱱᱩᱭᱟᱜ ᱠᱟᱛᱷᱟ ᱠᱚ ᱟᱸᱡᱚᱢ ᱛᱮᱜᱮ᱾ ᱦᱚᱯᱚᱱ ᱦᱚᱯᱚᱱ ᱢᱚᱪᱟ ᱛᱟᱭ, ᱚᱱᱟᱜᱮ ᱪᱤᱠᱟᱹ ᱵᱟᱲᱟᱭᱟᱭ ᱮᱠᱫᱚᱢ᱾ ᱪᱚᱨᱚᱠ ᱜᱮ ᱧᱮᱞᱚᱜ ᱠᱟᱱᱟ, ᱠᱤᱱᱛᱩ ᱪᱚᱥᱢᱟ ᱦᱚᱨᱚᱜ ᱠᱟᱛᱮ ᱮᱠᱴᱩ ᱪᱮᱠᱟ ᱪᱚᱭ ᱧᱮᱞᱚᱜ ᱠᱟᱱᱟ᱾ ᱡᱟᱜᱮ ᱵᱟᱹᱧ ᱤᱱᱥᱟᱞᱴ ᱮᱫ ᱢᱮᱭᱟ ᱫᱟ, ᱪᱚᱨᱚᱠ ᱜᱮᱢ ᱧᱮᱞᱚᱜ ᱠᱟᱱᱟ᱾ ᱪᱚ ᱛᱟᱦᱞᱮ ᱱᱤᱛᱚᱜ ᱫᱚ ᱠᱮᱠ ᱠᱚ ᱡᱚᱢ ᱨᱮᱱᱟᱜ ᱯᱟᱞᱟ, ᱤᱧ ᱫᱚ ᱫᱚᱢᱮ ᱜᱮ ᱡᱚᱢ ᱥᱟᱱᱟ ᱠᱟᱫᱤᱧᱟ᱾ ᱫᱚᱢᱮᱧ ᱠᱩᱥᱤᱭᱟᱜ ᱜᱤᱭᱟᱹᱧ ᱠᱮᱠ ᱠᱚ ᱡᱚᱢ᱾ ᱢᱩᱰ ᱯᱮ ᱧᱮᱞᱮᱫ ᱛᱟᱭᱟ ᱛᱚ, ᱵᱟᱨᱛᱷᱰᱮ ᱜᱟᱨᱞᱟᱜ ᱪᱤᱠᱟᱹ ᱟᱠᱟᱱ ᱛᱟᱭᱟ᱾ ᱪᱚ ᱛᱟᱦᱞᱮ᱾ ᱚᱱᱠᱟ ᱵᱷᱟᱵᱮ ᱢᱟᱛᱚ ᱵᱟᱹᱧ ᱩᱯᱨᱩᱢ ᱦᱚᱪᱚ ᱫᱟᱲᱮ ᱟᱠᱟᱫ ᱯᱮᱭᱟ ᱥᱮ ᱵᱟᱹᱧ ᱩᱯᱨᱩᱢ ᱦᱚᱪᱚ ᱫᱟᱲᱮ ᱟᱯᱮᱭᱟ᱾ ᱛᱚ ᱪᱚᱞᱚ, ᱱᱩᱭ ᱯᱳᱭᱞᱳ ᱨᱮᱫᱚ ᱱᱩᱭ ᱫᱚ ᱥᱩᱨᱩᱠᱩᱱᱤ ᱫᱚᱯᱮ ᱩᱨᱩᱢᱮ ᱜᱮᱭᱟ ᱯᱮ, ᱥᱩᱨᱩᱠᱩᱱᱤ ᱫᱤ ᱫᱚ᱾ ᱛᱟᱯᱚᱨᱮ ᱢᱚᱢᱤᱛᱟ ᱫᱤ, ᱟᱨ ᱱᱚᱜᱼᱚᱭ ᱡᱟᱦᱟᱸᱭ ᱡᱚᱢ ᱦᱚᱪᱚ ᱠᱟᱫᱮᱭᱟ ᱩᱱᱤ ᱫᱚ ᱦᱩᱭᱩᱜ ᱠᱟᱱᱟ ᱥᱚᱨᱚᱞᱟ ᱫᱤ᱾ ᱛᱟᱯᱚᱨᱮ ᱫᱟᱫᱟᱣᱟᱜ ᱧᱩᱛᱩᱢ ᱫᱚ ᱵᱟᱝ ᱫᱚ ᱠᱩᱥᱚᱞ ᱠᱟᱱ ᱛᱟᱭᱟ, ᱵᱟᱝ ᱫᱚ ᱞᱟᱞᱴᱩ, ᱵᱟᱹᱧ ᱵᱟᱲᱟᱭᱟ᱾ ᱛᱚ ᱥᱚᱢᱵᱷᱚᱵᱚᱛᱚ ᱱᱩᱭ ᱫᱚ ᱠᱩᱥᱚᱞ ᱫᱟ ᱠᱟᱱᱟᱭ᱾ ᱛᱟᱯᱚᱨᱮ ᱢᱚᱫᱷᱩᱢᱤᱛᱟ ᱫᱤ, ᱢᱚᱫᱷᱩᱢᱤᱛᱟ ᱫᱤ ᱫᱚᱯᱮ ᱩᱨᱩᱢᱮ ᱜᱮᱭᱟ ᱯᱮ, ᱤᱧ ᱜᱷᱚᱨ ᱨᱮᱱ ᱦᱚᱸ ᱢᱤᱫᱴᱮᱱ ᱟᱹᱰᱤ ᱯᱷᱮᱵᱟᱨᱤᱴ ᱫᱤᱫᱤ ᱠᱟᱱ ᱛᱤᱧᱟ, ᱢᱟᱱᱮ ᱟᱹᱰᱤ ᱢᱟᱱᱮ ᱵᱷᱟᱜᱮᱭᱟ ᱟᱨᱠᱤ, ᱮᱠᱫᱚᱢ ᱟᱹᱰᱤ ᱠᱷᱩᱥ ᱢᱮᱡᱟᱡᱽ᱾ ᱛᱟᱯᱚᱨᱮ ᱦᱩᱭᱩᱜ ᱠᱟᱱᱟ ᱦᱮᱢᱟᱱᱛᱤ ᱫᱤ᱾ ᱦᱮᱢᱟᱱᱛᱤ ᱫᱤᱭᱟᱜ ᱦᱚᱸ ᱠᱤᱱᱛᱩ ᱢᱤᱫᱴᱮᱱ ᱮᱭᱤᱪ ᱢᱩᱨᱢᱩ ᱢᱮᱱᱛᱮ ᱢᱤᱫᱴᱮᱱ ᱪᱮᱱᱮᱞ ᱢᱮᱱᱟᱜ ᱛᱟᱭᱟ᱾ ᱛᱟᱨᱯᱚᱨ ᱩᱱᱤᱴᱟᱜ ᱫᱟᱫᱟ ᱧᱩᱛᱩᱢ ᱫᱚ ᱤᱧ ᱦᱚᱸ ᱴᱷᱤᱠ ᱵᱟᱹᱧ ᱵᱟᱲᱟᱭᱟ, ᱩᱱᱤ ᱯᱚᱨᱮ ᱡᱟᱦᱟᱸᱭ ᱛᱟᱦᱮᱸ ᱠᱟᱱᱟᱭ ᱦᱮᱢᱟᱱᱛᱤ ᱫᱤ ᱯᱚᱨᱮ᱾ ᱛᱟᱨᱯᱚᱨᱮ ᱱᱩᱭ ᱫᱚ ᱦᱩᱭᱩᱜ ᱠᱟᱱᱟᱭ, ᱱᱩᱭᱴᱟᱜ ᱠᱟᱱᱟᱭ ᱠᱩᱥᱚᱞ ᱫᱟ ᱡᱟᱹᱱᱤᱡ, ᱵᱟᱵᱟ, ᱱᱩᱭᱴᱟᱜ ᱦᱩᱭᱩᱜ ᱠᱟᱱᱟᱭ ᱞᱟᱞᱴᱩ ᱫᱟ᱾ ᱞᱟᱞᱴᱩ ᱫᱟ ᱯᱚᱨᱮ ᱢᱮᱱᱟᱭᱟ ᱢᱚᱦᱮᱱᱫᱨᱚ ᱫᱟ, ᱢᱚᱦᱮᱱᱫᱨᱚ ᱫᱟ ᱥᱟᱞᱟᱜ ᱦᱚᱸᱧ ᱜᱟᱛᱮᱜ ᱜᱮᱭᱟ᱾ ᱛᱟᱨᱯᱚᱨᱮ ᱚᱱᱚᱞᱤᱭᱟᱹ ᱫᱟ, ᱚᱱᱚᱞᱤᱭᱟᱹ ᱯᱚᱨᱮ ᱦᱩᱭᱩᱜ ᱠᱟᱱᱟ ᱥᱚᱠᱩᱱᱛᱚᱞᱟ ᱫᱤ᱾ ᱥᱚᱠᱩᱱᱛᱚᱞᱟ ᱫᱤ ᱯᱚᱨᱮ ᱢᱮᱱᱟᱭᱟ ᱨᱟᱢᱡᱤᱛ ᱫᱟ, ᱡᱟᱦᱟᱸᱭ ᱪᱚᱥᱢᱟ ᱠᱟᱱᱟ ᱩᱱᱤ ᱢᱟᱛᱚ, ᱨᱟᱢᱡᱤᱛ ᱫᱟ ᱢᱟᱛᱚ ᱯᱮ ᱩᱨᱩᱢᱮ ᱜᱮᱭᱟ ᱯᱮ᱾ ᱟᱨ ᱢᱤᱫᱴᱟᱝ ᱠᱟᱛᱷᱟ, ᱢᱟᱱᱤᱠ ᱫᱟ, ᱢᱟᱱᱤᱠ ᱫᱟ ᱠᱤᱱᱛᱩ ᱤᱧ ᱨᱮᱱ ᱫᱟᱫᱟ ᱠᱟᱱᱟᱭ, ᱱᱩᱭ ᱥᱟᱞᱟᱜ ᱦᱚᱸ ᱠᱤᱱᱛᱩ ᱯᱨᱚᱪᱚᱱᱰᱚᱧ, ᱢᱟᱱᱮ ᱯᱨᱚᱪᱚᱱᱰᱚᱧ ᱢᱮᱥᱟᱜᱼᱟ ᱟᱨ ᱫᱚᱢᱮ ᱠᱩᱥᱤᱭᱟᱹᱧᱟᱭ᱾ ᱛᱟᱨᱯᱚᱨᱮ ᱨᱟᱦᱩᱞ ᱫᱟ, ᱨᱟᱦᱩᱞ ᱫᱟ ᱤᱧ ᱫᱟᱫᱟ ᱠᱟᱱᱟᱭ, ᱱᱩᱭ ᱦᱚᱸ ᱯᱮ ᱩᱨᱩᱢᱮ ᱜᱮᱭᱟ ᱯᱮ᱾ ᱛᱟᱨᱯᱚᱨᱮ ᱯᱨᱚᱫᱤᱯ ᱫᱟ, ᱯᱨᱚᱫᱤᱯ ᱫᱟ ᱢᱟᱛᱚ ᱯᱮ ᱩᱨᱩᱢᱮ ᱜᱮᱭᱟ ᱯᱮ᱾ ᱟᱨ ᱛᱟᱨᱯᱚᱨᱮ ᱢᱤᱱᱟᱹᱧᱟ ᱤᱧ, ᱠᱮᱠ ᱨᱮ ᱨᱟᱠᱠᱷᱚᱥᱤ᱾ ᱫᱚᱢᱮ ᱠᱮᱠ ᱡᱚᱢᱤᱧ ᱠᱩᱥᱤᱭᱟᱜᱼᱟ᱾ ᱛᱚ ᱪᱚᱞᱚ, ᱩᱯᱨᱩᱢ ᱢᱟ ᱦᱩᱭᱱᱟ᱾ ᱦᱚᱭᱛᱳ ᱵᱷᱟᱜᱮ ᱴᱷᱤᱠ ᱵᱟᱹᱧ ᱩᱯᱨᱩᱢ ᱫᱟᱲᱮᱭᱟᱜ ᱯᱮᱭᱟ, ᱛᱚᱵᱩᱣ ᱪᱚᱞᱚ ᱴᱷᱤᱠ ᱜᱮᱭᱟ᱾ ᱱᱤᱛᱚᱜ ᱫᱚ ᱵᱟᱡᱟᱜ ᱠᱟᱱᱟ ᱯᱨᱟᱭ 7ᱴᱟ ᱜᱟᱱ, ᱟᱨ ᱱᱤᱛᱚᱜ ᱠᱮᱱᱴᱤᱱ ᱨᱮ ᱢᱮᱱᱟᱜ ᱞᱮᱭᱟ᱾ ᱯᱨᱚᱪᱚᱱᱰᱚ ᱫᱟᱜ ᱠᱮᱫᱟᱭ, ᱚᱱᱟ ᱦᱚᱛᱮᱡ ᱛᱮ ᱠᱮᱱᱴᱤᱱ ᱨᱮ ᱩᱢᱩᱞ ᱠᱟᱱ ᱛᱟᱦᱮᱸᱫ ᱞᱮ᱾ ᱛᱚ ᱚᱠᱟ ᱨᱮᱦᱚᱸ ᱠᱟᱨᱮᱱᱴ ᱵᱟᱹᱱᱩᱜᱼᱟ, ᱦᱳᱥᱴᱮᱞ ᱨᱮᱢᱟ ᱡᱟᱹᱱᱤᱡ ᱵᱟᱹᱱᱩᱜ ᱜᱮᱭᱟ, ᱱᱚᱸᱰᱮ ᱦᱚᱸ ᱵᱟᱹᱱᱩᱜᱼᱟ, ᱦᱳᱥᱴᱮᱞ ᱨᱮᱦᱚᱸ ᱡᱟᱹᱱᱤᱡ ᱵᱟᱹᱱᱩᱜᱼᱟ᱾ ᱛᱚ ᱪᱚᱞᱚ ᱫᱮᱠᱷᱤ, ᱦᱳᱥᱴᱮᱞ ᱪᱟᱞᱟᱣ ᱠᱟᱛᱮ ᱧᱮᱞ ᱦᱩᱭ ᱞᱮᱱᱜᱮ ᱠᱟᱨᱮᱱᱴ ᱢᱮᱱᱟᱜᱼᱟ ᱥᱮ ᱵᱟᱝ᱾ ᱛᱚ ᱪᱚᱞᱚ ᱛᱟᱦᱚᱞᱮ ᱦᱳᱥᱴᱮᱞ ᱨᱮ ᱧᱟᱯᱟᱢ ᱦᱩᱭᱩᱜᱼᱟ᱾ ᱜᱟᱛᱮ ᱠᱚ, ᱛᱮᱦᱮᱧ ᱫᱚ ᱪᱮᱫ ᱦᱚᱸ ᱞᱟᱹᱭ ᱛᱮᱱᱟᱜ ᱵᱟᱹᱱᱩᱜ ᱛᱤᱧᱟᱹ, ᱠᱟᱨᱚᱱ ᱛᱮᱦᱮᱧ ᱟᱞᱮ ᱚᱸᱰᱮ ᱩᱱᱤ ᱪᱮᱫ ᱠᱚ ᱞᱟᱹᱭᱟ, ᱨᱟᱝᱠᱤ ᱫᱤᱫᱤ ᱠᱮᱠ ᱜᱮᱫ ᱜᱮᱫ ᱛᱮ ᱡᱟᱥᱴ ᱠᱤᱪᱷᱩ ᱥᱮᱠᱮᱱᱰ ᱛᱮ ᱜᱚᱴᱟ ᱮᱛᱚ ᱧᱩᱛ ᱦᱮᱡ ᱮᱱᱟ ᱥᱮ, ᱢᱟᱱᱮ ᱠᱤᱪᱷᱩ ᱚᱸᱰᱮ ᱠᱷᱚᱱᱟᱜ ᱫᱟᱹᱲ ᱨᱮᱱᱟᱜ ᱚᱠᱛᱚ ᱜᱮ ᱵᱟᱞᱮ ᱧᱟᱢ ᱠᱟᱫᱟ᱾ ᱥᱩᱨ ᱨᱮ ᱞᱟᱭᱵᱨᱮᱨᱤ ᱛᱟᱦᱮᱸ ᱠᱟᱱᱟ, ᱚᱸᱰᱮ ᱞᱟᱭᱵᱨᱮᱨᱤ ᱨᱮᱞᱮ ᱵᱚᱞᱚ ᱞᱮᱱᱟᱞᱮ᱾ ᱥᱟᱭᱠᱮᱞ ᱥᱴᱮᱱᱰ ᱨᱮᱞᱮ ᱛᱟᱦᱮᱸ ᱠᱟᱱᱟᱞᱮ᱾ ᱠᱤᱪᱷᱩ ᱜᱟᱱ ᱫᱚ ᱱᱚᱰᱮ ᱵᱤᱥᱥᱚᱵᱷᱟᱨᱚᱛᱤ ᱠᱮᱱᱴᱤᱱ ᱠᱚ ᱦᱮᱡ ᱮᱱᱟ ᱠᱚ, ᱠᱤᱱᱛᱩ ᱟᱞᱮ ᱫᱚ ᱚᱸᱰᱮ ᱥᱟᱭᱠᱮᱞ ᱥᱴᱮᱱᱰ ᱨᱮᱜᱮ ᱞᱮ ᱛᱟᱦᱮᱸᱭᱮᱱᱟ᱾ ᱮᱛᱚ ᱜᱷᱟᱹᱲᱤᱡ ᱫᱟᱜ, ᱮᱛᱚ ᱫᱟᱜ, ᱮᱛᱚ ᱫᱟᱜ, ᱫᱟᱜ, ᱦᱚᱭ, ᱦᱩᱰᱩᱨ ᱵᱤᱡᱽᱞᱤ, ᱢᱟᱱᱮ ᱪᱮᱫ ᱤᱧ ᱞᱟᱹᱭᱟ, ᱢᱤᱫᱴᱟᱝ ᱟᱹᱰᱤ ᱢᱮᱢᱳᱨᱮᱵᱚᱞ ᱢᱩᱦᱩᱨᱛᱚ ᱛᱟᱦᱮᱸ ᱠᱟᱱᱟ ᱚᱱᱟ, ᱢᱟᱱᱮ ᱛᱮᱦᱮᱧᱟᱜ ᱫᱤᱱ ᱜᱮ ᱟᱹᱰᱤ ᱢᱮᱢᱳᱨᱮᱵᱚᱞ᱾ ᱛᱚ ᱤᱧ ᱫᱚ ᱫᱚᱢᱮᱧ ᱵᱚᱛᱚᱨᱚᱜᱼᱟ ᱦᱩᱰᱦᱩᱰᱟᱹᱣ, ᱢᱟᱱᱮ ᱟᱹᱰᱤ ᱡᱳᱨᱤᱧ ᱵᱚᱛᱚᱨᱚᱜᱼᱟ᱾ ᱦᱮᱸ, ᱨᱩᱢ ᱨᱤᱧ ᱛᱟᱦᱮᱸ ᱞᱮᱱᱠᱷᱟᱱ ᱟᱞᱟᱫᱟ ᱵᱮᱯᱟᱨ, ᱨᱩᱢ ᱨᱮᱫᱚ ᱛᱚᱵᱩ ᱩᱱᱟᱹᱜ ᱵᱟᱹᱧ ᱵᱚᱛᱚᱨᱚᱜᱼᱟ, ᱠᱤᱱᱛᱩ ᱡᱩᱫᱤ ᱵᱟᱭᱨᱮ ᱨᱤᱧ ᱛᱟᱦᱮᱱᱟ, ᱛᱟᱦᱚᱞᱮ ᱤᱧ ᱫᱚ ᱫᱚᱢᱮ ᱜᱤᱧ ᱵᱚᱛᱚᱨᱚᱜᱼᱟ, ᱟᱹᱰᱤ ᱡᱟᱹᱥᱛᱤᱧ ᱵᱚᱛᱚᱨᱚᱜᱼᱟ᱾ ᱛᱚ ᱚᱱᱟ ᱦᱚᱛᱮᱡ ᱛᱮ ᱯᱷᱳᱱ ᱴᱳᱱ ᱡᱚᱛᱚ ᱥᱩᱭᱤᱪ ᱚᱯᱷ ᱠᱟᱛᱮ ᱢᱤᱫᱴᱟᱝ ᱫᱟᱫᱟ ᱯᱚᱠᱮᱴ ᱨᱤᱧ ᱠᱷᱟᱹᱲ ᱟᱠᱟᱫ ᱛᱟᱦᱮᱸᱫ ᱤᱧ, ᱢᱟᱱᱮ ᱤᱧ ᱴᱷᱮᱱ ᱫᱚ ᱪᱮᱫ ᱦᱚᱸ ᱵᱟᱝ ᱛᱟᱦᱮᱸ ᱠᱟᱱᱟ᱾ ᱛᱚ ᱚᱱᱠᱟ ᱠᱟᱛᱮ ᱟᱫᱚ ᱱᱚᱜᱼᱚᱭ ᱱᱤᱛᱚᱜ ᱟᱹᱱᱤᱡ ᱦᱤᱡᱩᱜ ᱦᱩᱭᱩᱜ ᱠᱟᱱᱟ, ᱢᱟᱱᱮ ᱩᱱ ᱵᱟᱡᱟᱜ ᱠᱟᱱ ᱛᱟᱦᱮᱸᱫ 5:30 ᱜᱟᱱ, 5:30, 6ᱴᱟ, 7ᱴᱟ, 7:30 ᱜᱟᱱ, ᱱᱤᱛᱚᱜ 8ᱴᱟ ᱵᱟᱡᱛᱮ ᱪᱚᱞᱞᱚ᱾ ᱪᱮᱫ ᱠᱚ ᱞᱟᱹᱭᱟ, ᱱᱤᱛᱚᱜ ᱤᱧ ᱦᱤᱡᱩᱜ ᱠᱟᱱᱟ ᱨᱩᱢ, ᱦᱮᱡ ᱠᱟᱛᱮ ᱠᱟᱨᱮᱱᱴ ᱵᱟᱝ ᱛᱟᱦᱮᱸ ᱠᱟᱱᱟ, ᱱᱚᱜᱼᱚᱭ ᱠᱤᱪᱷᱩ ᱠᱷᱚᱱ ᱢᱟᱲᱟᱝ ᱠᱟᱨᱮᱱᱴ ᱦᱮᱡ ᱠᱟᱱᱟ᱾ ᱟᱫᱚ ᱦᱮᱡ ᱠᱟᱛᱮ ᱯᱷᱨᱮᱥ ᱦᱚᱸ ᱵᱟᱹᱧ ᱯᱷᱨᱮᱥ ᱠᱟᱱᱟ, ᱜᱤᱛᱤᱡ ᱠᱟᱹᱱᱟᱹᱧ, ᱢᱟᱱᱮ ᱮᱛᱚ ᱵᱚᱦᱚᱜ ᱦᱟᱹᱥᱩᱧ ᱠᱟᱱᱟ, ᱢᱟᱱᱮ ᱪᱮᱫ ᱤᱧ ᱞᱟᱹᱭᱟ, ᱢᱟᱱᱮ ᱠᱤᱪᱷᱩ ᱢᱟᱱᱮ ᱵᱟᱹᱧ ᱞᱟᱹᱭ ᱫᱟᱲᱮᱭᱟᱜ ᱠᱟᱱᱟ, ᱢᱟᱱᱮ ᱵᱚᱦᱚᱜ ᱦᱟᱹᱥᱩᱧ ᱠᱟᱱᱟ᱾ ᱦᱮᱸ, ᱠᱷᱩᱞᱟᱹᱣ ᱜᱮᱭᱟ ᱠᱤ? ᱚᱨ ᱯᱮ, ᱚᱨ ᱯᱮ, ᱠᱷᱩᱞᱟᱹᱣ ᱜᱮᱭᱟ᱾ ᱟᱨᱮ, ᱴᱮᱱᱮ ᱠᱷᱳᱞᱳ᱾ ᱜᱟᱛᱮ ᱠᱚ, ᱦᱚᱞᱟ ᱠᱟᱨᱮᱱᱴ ᱪᱟᱞᱟᱣ ᱮᱱᱟ, ᱚᱱᱟ ᱦᱚᱛᱮᱡ ᱛᱮ ᱦᱚᱞᱟ ᱵᱷᱤᱰᱤᱭᱳ, ᱢᱟᱱᱮ ᱟᱯᱮ ᱥᱟᱞᱟᱜ ᱜᱚᱞᱯᱷᱚ ᱵᱟᱹᱧ ᱯᱩᱨᱟᱹᱣ ᱫᱟᱲᱮ ᱠᱟᱫᱟ᱾ ᱚᱱᱟ ᱦᱚᱛᱮᱡ ᱛᱮ ᱛᱮᱦᱮᱧ ᱟᱨᱤᱧ ᱠᱚᱱᱴᱤᱱᱤᱭᱩᱭᱮᱫᱟ᱾ ᱠᱚᱱᱴᱤᱱᱤᱭᱩ ᱵᱚᱞᱛᱮ, ᱪᱮᱫ ᱠᱚ ᱞᱟᱹᱭᱟ, ᱚᱸᱰᱮᱧ ᱦᱮᱡ ᱠᱟᱱᱟ, ᱱᱚᱜᱼᱚᱭ ᱢᱳᱵᱟᱭᱤᱞ ᱤᱧ ᱫᱚᱦᱚ ᱦᱚᱴᱚ ᱠᱟᱜ ᱠᱟᱱᱟ, ᱡᱟᱠᱜᱮ ᱵᱟᱹᱲᱤᱡ ᱠᱟᱱ ᱛᱤᱧᱟᱹ, ᱵᱟᱹᱲᱤᱡ ᱵᱚᱞᱛᱮ ᱥᱠᱨᱤᱱ ᱨᱟᱹᱯᱩᱫ ᱠᱟᱹᱫᱟᱹᱧ, ᱧᱩᱨᱦᱩ ᱠᱟᱹᱫᱟᱹᱧ, ᱫᱚᱢᱮᱧ ᱛᱟᱣᱟᱜᱟ ᱛᱚ, ᱚᱱᱟ ᱦᱚᱛᱮᱡ ᱛᱮ᱾ ᱛᱚ ᱡᱟᱠᱜᱮ, ᱟᱯᱮ ᱠᱚ ᱴᱟᱴᱟ ᱵᱟᱭ ᱵᱟᱭ ᱵᱟᱹᱧ ᱢᱮᱱ ᱠᱟᱜ ᱯᱮᱭᱟ ᱛᱚ, ᱵᱟᱭ ᱫᱚ ᱵᱟᱠᱚ ᱞᱟᱹᱭᱟ, ᱴᱟᱴᱟ ᱵᱟᱹᱧ ᱞᱟᱹᱭ ᱠᱟᱜ ᱯᱮᱭᱟ ᱛᱚ, ᱚᱱᱟ ᱦᱚᱛᱮᱡ ᱛᱮ᱾ ᱛᱚ ᱴᱷᱤᱠ ᱜᱮᱭᱟ, ᱛᱟᱦᱚᱞᱮ ᱯᱷᱳᱱ ᱤᱧ ᱫᱚᱦᱚ ᱦᱚᱴᱚ ᱠᱟᱜ ᱠᱟᱱᱟ, ᱴᱟᱴᱟ᱾